ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱵᱷᱤᱰᱤᱭᱳ ᱡᱚᱛᱚ ᱠᱚ ᱥᱟᱹᱜᱩᱱ ᱫᱟᱨᱟᱢ ᱯᱮ ᱛᱟᱵᱚᱱᱟ᱾ ᱤᱧ ᱜᱮ ᱢᱟᱱᱚᱥ ᱠᱩᱢᱟᱨ ᱦᱟᱸᱥᱫᱟ᱾ ᱜᱟᱛᱮ ᱠᱚ, ᱛᱮᱦᱮᱧ ᱫᱚᱵᱚ ᱵᱟᱲᱟᱭᱟ ᱡᱤᱭᱳ ᱴᱳᱱ ᱪᱮᱫ ᱞᱮᱠᱟ ᱵᱚ ᱥᱮᱴᱟ, ᱵᱟ ᱡᱤᱭᱳ ᱠᱚᱞ ᱴᱳᱱ, ᱵᱟ ᱡᱤᱭᱳ ᱦᱮᱞᱳ ᱴᱳᱱ᱾ ᱛᱚ ᱟᱹᱰᱤ ᱫᱤᱱ ᱯᱚᱨᱮ ᱵᱷᱤᱰᱤᱭᱳ ᱦᱤᱡᱩᱜ ᱠᱟᱱᱟ, ᱛᱚ ᱚᱱᱟ ᱠᱚ ᱞᱟᱹᱜᱤᱫ ᱛᱮ ᱥᱚᱨᱤ᱾ ᱫᱮᱞᱟ ᱵᱷᱤᱰᱤᱭᱳ ᱵᱚ ᱥᱴᱟᱨᱴ ᱞᱮᱜᱮ, ᱡᱤᱭᱳ ᱴᱳᱱ ᱢᱳᱵᱟᱭᱤᱞ ᱨᱮ ᱪᱮᱫ ᱞᱮᱠᱟ ᱵᱚ ᱥᱮᱴᱟ᱾ ᱢᱟ ᱮᱱᱠᱷᱟᱱ ᱵᱷᱤᱰᱤᱭᱳ ᱠᱚᱱᱴᱤᱱᱤᱭᱩ ᱛᱟᱦᱮᱱ ᱪᱟᱞᱟᱜ ᱠᱟᱱᱟ᱾ ᱢᱳᱵᱟᱭᱤᱞ ᱥᱠᱨᱤᱱ ᱦᱮᱡ ᱟᱠᱟᱱᱟ᱾ ᱢᱳᱵᱟᱭᱤᱞ ᱥᱠᱨᱤᱱ ᱦᱮᱡ ᱥᱮᱴᱮᱨ ᱠᱟᱛᱮ ᱪᱮᱫ ᱵᱚ ᱪᱤᱠᱟᱹᱭᱟ? ᱯᱷᱟᱥᱴ ᱨᱮ ᱯᱞᱮ ᱥᱴᱳᱨ ᱵᱚ ᱠᱷᱩᱞᱟᱹᱣᱟ᱾ ᱯᱞᱮ ᱥᱴᱳᱨ ᱠᱷᱩᱞᱟᱹᱣ ᱠᱟᱛᱮ ᱱᱚᱰᱮ ᱥᱟᱨᱪ ᱨᱮ ᱚᱯᱥᱚᱱ ᱨᱮᱵᱚ ᱠᱞᱤᱠ ᱠᱮᱜᱼᱟ᱾ ᱥᱟᱨᱪ ᱚᱯᱥᱚᱱ ᱨᱮ ᱠᱞᱤᱠ ᱠᱟᱛᱮ ᱱᱚᱰᱮ ᱵᱚ ᱚᱞ ᱠᱮᱜᱼᱟ ᱡᱤᱭᱳ ᱥᱟᱵᱚᱱ᱾ ᱛᱚ ᱱᱚᱜᱼᱚ ᱱᱚᱰᱮ ᱢᱮᱱᱟᱜ ᱟᱠᱟᱫ ᱤᱧᱟᱹᱜ ᱡᱤᱭᱳ ᱥᱟᱵᱚᱱ, ᱱᱚᱜᱼᱚ ᱱᱚᱰᱮ᱾ ᱛᱚ ᱡᱤᱭᱳ ᱥᱟᱵᱚᱱ ᱱᱚᱰᱮ ᱵᱚ ᱠᱞᱤᱠ ᱠᱮᱜᱼᱟ᱾ ᱡᱤᱭᱳ ᱥᱟᱵᱚᱱ ᱨᱮ ᱠᱞᱤᱠ ᱠᱟᱛᱮ ᱵᱚ ᱤᱱᱥᱴᱚᱞᱟ᱾ ᱤᱧ ᱫᱚ ᱚᱱᱟ ᱞᱟᱦᱟ ᱨᱤᱧ ᱤᱱᱥᱴᱚᱞ ᱟᱠᱟᱫ ᱛᱟᱵᱚᱱᱟ, ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱟᱯᱮ ᱦᱚᱸ ᱤᱱᱥᱴᱚᱞ ᱛᱟᱵᱚᱱ᱾ ᱛᱚ ᱳᱯᱮᱱ ᱨᱤᱧ ᱠᱞᱤᱠ ᱠᱮᱜᱼᱟ᱾ ᱛᱚ ᱜᱟᱛᱮ ᱠᱚᱯᱮ ᱧᱮᱞ ᱫᱟᱲᱮᱭᱟᱜ ᱠᱟᱱᱟ ᱱᱤᱛᱚᱜ ᱠᱷᱩᱞᱟᱹᱣ ᱟᱠᱟᱱᱟ᱾ ᱱᱚᱣᱟ ᱪᱮᱛᱟᱱ ᱨᱮ ᱱᱚᱜᱼᱚ ᱱᱚᱰᱮ ᱚᱞ ᱟᱠᱟᱱᱟ, "What language do you listen to?" ᱛᱚ ᱚᱠᱟ ᱠᱚ ᱞᱮᱝᱜᱩᱭᱮᱡᱽ ᱨᱮᱯᱮ ᱟᱸᱡᱚᱢ ᱛᱟᱵᱚᱱᱟ, ᱱᱚᱰᱮ ᱯᱮ ᱴᱤᱠ ᱠᱟᱜᱼᱟ ᱵᱚ᱾ ᱛᱚ ᱱᱚᱰᱮ ᱫᱚ ᱱᱟᱦᱟᱜ ᱥᱟᱱᱛᱟᱲ ᱫᱚ ᱵᱟᱹᱱᱩᱜ ᱟᱠᱟᱫᱼᱟ, ᱛᱚ ᱟᱵᱚ ᱦᱤᱱᱫᱤ ᱟᱨ ᱤᱝᱞᱤᱥ ᱵᱚ ᱥᱤᱞᱮᱠᱴ ᱠᱟᱜᱼᱟ᱾ ᱳᱠᱮ, ᱛᱚ ᱱᱚᱰᱮ ᱞᱟᱛᱟᱨ ᱨᱮ ᱢᱮᱱᱟᱜᱼᱟ ᱱᱮᱠᱥᱴ, ᱱᱮᱠᱥᱴ ᱨᱮᱵᱚ ᱠᱞᱤᱠ ᱠᱮᱜᱼᱟ᱾ ᱱᱮᱠᱥᱴ ᱨᱮ ᱠᱞᱤᱠ ᱠᱟᱛᱮ ᱱᱚᱰᱮ ᱡᱮᱛᱠᱤ ᱥᱤᱝᱜᱚᱨ ᱠᱚ ᱱᱚᱜᱼᱚ ᱱᱚᱝᱠᱟ ᱠᱚ ᱩᱰᱩᱠᱚᱜ ᱠᱟᱱ ᱛᱟᱵᱚᱱᱟ, ᱧᱮᱞ ᱫᱟᱲᱮᱭᱟᱜ ᱠᱟᱱ ᱛᱟᱵᱚᱱᱟ, ᱟᱞᱠᱟ ᱟᱜᱽᱱᱤᱠ, ᱥᱟᱱᱛᱟᱲ ᱨᱮᱱ ᱫᱚ ᱱᱚᱜᱼᱚ ᱱᱚᱰᱮ ᱠᱚ ᱩᱰᱩᱠ ᱠᱟᱱᱟ ᱠᱚ, ᱟᱨ ᱦᱤᱱᱫᱤ ᱨᱮᱱ ᱫᱚ ᱱᱚᱜᱼᱚ ᱞᱟᱛᱟᱨ ᱨᱮ ᱢᱮᱱᱟᱜ ᱟᱠᱟᱫ ᱠᱚᱣᱟ᱾ ᱛᱚ ᱟᱵᱚ ᱪᱮᱫ ᱵᱚ ᱪᱤᱠᱟᱹᱭᱟ? ᱱᱚᱣᱟ ᱥᱟᱨᱪ ᱨᱮᱱᱟᱜ ᱱᱚᱰᱮ ᱥᱟᱨᱪ ᱨᱮ ᱱᱚᱰᱮ ᱵᱚ ᱠᱞᱤᱠ ᱠᱮᱜᱼᱟ ᱥᱟᱱᱛᱟᱲᱤ᱾ ᱥᱟᱱᱛᱟᱲᱤ ᱠᱞᱤᱠ ᱠᱮᱫ ᱵᱟᱫ ᱱᱚᱰᱮ ᱵᱮᱠ ᱨᱮᱵᱚ ᱠᱞᱤᱠ ᱠᱮᱜᱼᱟ᱾ ᱳᱠᱮ, ᱱᱚᱰᱮ ᱵᱮᱠ ᱨᱮᱵᱚ ᱠᱞᱤᱠ ᱠᱮᱜᱼᱟ᱾ ᱧᱮᱞ ᱫᱟᱲᱮᱭᱟᱠᱚ ᱠᱟᱱ ᱜᱮ ᱛᱟᱵᱚᱱᱟ ᱠᱚ ᱛᱤᱱᱟᱹᱜ ᱥᱤᱝᱜᱚᱨ ᱱᱚᱰᱮ ᱢᱮᱱᱟᱜ ᱟᱠᱟᱫ ᱠᱚᱣᱟ ᱥᱟᱱᱛᱟᱲ ᱨᱮᱱ, ᱱᱚᱰᱮ ᱡᱷᱚᱛᱚ ᱠᱚ ᱦᱮᱡ ᱮᱱᱟ ᱠᱚ᱾ ᱛᱚ ᱚᱠᱚᱭ ᱠᱚᱠᱚ ᱦᱤᱡᱩᱜ ᱠᱟᱱᱟ, ᱚᱠᱚᱭ ᱠᱚ ᱵᱟᱠᱚ ᱦᱤᱡᱩᱜ ᱠᱟᱱᱟ, ᱛᱚ ᱡᱟᱦᱟᱸᱭ ᱠᱚ ᱦᱮᱡ ᱟᱠᱟᱱᱟ ᱩᱱᱠᱩ ᱨᱮᱱ ᱫᱚᱵᱚ ᱴᱤᱠ ᱢᱟᱨᱠ ᱟᱠᱚᱣᱟ ᱱᱚᱜᱼᱚ ᱱᱚᱝᱠᱟ᱾ ᱦᱮᱸ, ᱱᱚᱝᱠᱟ ᱵᱚ ᱴᱤᱠ ᱢᱟᱨᱠ ᱟᱠᱚᱣᱟ᱾ ᱱᱚᱝᱠᱟ ᱡᱚᱛᱚ ᱵᱚ ᱴᱤᱠ ᱢᱟᱨᱠ ᱟᱠᱚ ᱛᱮᱵᱚ, ᱛᱚ ᱱᱚᱰᱮ ᱰᱚᱱ ᱨᱮᱵᱚ ᱠᱞᱤᱠ ᱠᱮᱫ᱾ ᱰᱚᱱ ᱨᱮ ᱠᱞᱤᱠ ᱠᱟᱛᱮ ᱱᱚᱰᱮ ᱵᱚ ᱪᱟᱞᱟᱜᱼᱟ᱾ ᱱᱚᱰᱮ ᱡᱤᱭᱳ ᱴᱳᱱ ᱚᱞ ᱟᱠᱟᱱᱟ, ᱱᱚᱰᱮ ᱪᱮᱛᱟᱱ ᱨᱮᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱚᱰᱮ ᱡᱤᱭᱳ ᱴᱳᱱ᱾ ᱛᱚ ᱡᱤᱭᱳ ᱴᱳᱱ ᱱᱚᱰᱮ ᱵᱚ ᱠᱞᱤᱠᱟ᱾ ᱡᱤᱭᱳ ᱴᱳᱱ ᱨᱮ ᱠᱞᱤᱠ ᱠᱟᱛᱮ ᱡᱩᱫᱤ ᱥᱮᱨᱮᱧ ᱧᱩᱛᱩᱢ ᱯᱮ ᱵᱟᱰᱟᱭ ᱛᱟᱵᱚᱱᱟ, ᱛᱟᱦᱚᱞᱮ ᱚᱱᱟ ᱥᱟᱨᱪ ᱨᱮ ᱱᱚᱰᱮ ᱢᱮᱱᱟᱜ ᱟᱠᱟᱫᱼᱟ, ᱥᱟᱨᱪ ᱨᱮ ᱱᱚᱰᱮ ᱯᱮ ᱠᱞᱤᱠ ᱛᱟᱵᱚᱱᱟ᱾ ᱱᱚᱰᱮ ᱠᱞᱤᱠ ᱠᱟᱛᱮ ᱱᱚᱰᱮ ᱢᱤᱫᱴᱟᱝ ᱥᱮᱨᱮᱧ ᱵᱚ ᱥᱟᱨᱪᱟ, ᱡᱮᱴᱟ ᱠᱤ ᱱᱤᱛᱚᱜ ᱡᱮ ᱚᱱᱠᱟ ᱱᱟᱦᱟᱜ ᱡᱷᱟᱲᱠᱷᱚᱸᱰ ᱥᱮᱫᱟᱜ ᱥᱮᱨᱮᱧ ᱠᱟᱱᱟ, ᱵᱷᱟᱭᱨᱟᱞ ᱪᱟᱹᱞᱩ ᱟᱠᱟᱱᱟ, ᱵᱟᱫᱟᱢ ᱦᱮᱨᱮᱞ᱾ ᱳᱠᱮ, ᱵᱟᱫᱟᱢ ᱦᱮᱨᱮᱞ᱾ ᱳᱠᱮ, ᱵᱟᱫᱟᱢ ᱦᱮᱨᱮᱞ ᱵᱚ ᱥᱟᱨᱪ ᱠᱮᱜᱼᱟ᱾ ᱵᱟᱫᱟᱢ ᱦᱮᱨᱮᱞ ᱥᱟᱨᱪ ᱠᱟᱛᱮ ᱱᱚᱰᱮ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱚᱰᱮ ᱦᱮᱡ ᱟᱠᱟᱱᱟ ᱵᱟᱫᱟᱢ ᱦᱮᱨᱮᱞ᱾ ᱛᱚ ᱵᱟᱫᱟᱢ ᱦᱮᱨᱮᱞ ᱵᱚ ᱥᱟᱨᱪ ᱠᱮᱜᱼᱟ ᱱᱚᱜᱼᱚ ᱱᱚᱝᱠᱟ, ᱱᱚᱰᱮ ᱵᱚ ᱠᱞᱤᱠ ᱠᱮᱫ ᱯᱚᱨᱮ ᱱᱚᱜᱼᱚ ᱱᱚᱰᱮ ᱚᱞ ᱟᱠᱟᱱᱟ, ᱱᱚᱜᱼᱚ ᱱᱚᱰᱮ ᱚᱞ ᱟᱠᱟᱱᱟ᱾ ᱱᱚᱜᱼᱚ ᱱᱚᱣᱟ ᱠᱷᱟᱱ ᱫᱚ, ᱱᱚᱣᱟ ᱠᱷᱟᱱ ᱫᱚ ᱱᱟᱦᱟᱜ ᱯᱞᱮᱜᱼᱟ᱾ ᱳᱠᱮ, ᱱᱚᱜᱼᱚ ᱱᱚᱣᱟ ᱫᱚ ᱱᱟᱦᱟᱜ ᱯᱞᱮ ᱵᱚᱴᱚᱱ ᱠᱟᱱᱟ, ᱯᱞᱮ ᱠᱟᱛᱮ ᱟᱸᱡᱚᱢ ᱫᱟᱲᱮᱭᱟᱜᱼᱟ ᱯᱮ᱾ ᱛᱚ ᱤᱧ ᱵᱟᱹᱧ ᱯᱞᱮᱭᱟ, ᱠᱚᱯᱤᱨᱟᱭᱤᱴ ᱠᱞᱮᱢ ᱧᱩᱨᱩᱜᱼᱟ᱾ ᱳᱠᱮ, ᱛᱚ ᱚᱱᱟ ᱟᱸᱡᱚᱢ ᱦᱩᱭ ᱯᱚᱨᱮ ᱠᱩᱥᱤᱭᱟᱜ ᱠᱷᱟᱱ ᱛᱟᱵᱚᱱ, ᱡᱩᱫᱤ ᱯᱮ ᱠᱩᱥᱤᱭᱟᱜ ᱠᱟᱱ ᱠᱷᱟᱱ ᱛᱟᱵᱚᱱ, ᱛᱟᱦᱚᱞᱮ ᱱᱚᱰᱮ ᱥᱮᱴ, ᱱᱚᱜᱼᱚ ᱱᱚᱰᱮ ᱚᱞ ᱟᱠᱟᱱᱟ ᱥᱮᱴ, ᱥᱚᱨᱤ, ᱚᱠᱟᱭᱮᱱᱟ, ᱱᱚᱰᱮ ᱚᱞ ᱟᱠᱟᱱᱟ ᱥᱮᱴ᱾ ᱳᱠᱮ, ᱥᱮᱴ ᱨᱮᱯᱮ ᱠᱞᱤᱠ ᱞᱮ ᱛᱟᱵᱚᱱ ᱠᱷᱟᱱ ᱫᱚ ᱚᱴᱳᱢᱮᱴᱤᱠ ᱥᱮᱴᱚᱜ ᱛᱟᱵᱚᱱᱟ᱾ ᱛᱚ ᱱᱤᱛᱚᱜ ᱠᱮᱱᱥᱮᱞ ᱵᱚ ᱠᱞᱤᱠ ᱠᱮᱜᱼᱟ᱾ ᱛᱚ ᱚᱱᱠᱟ ᱜᱮ ᱛᱤᱱᱟᱹᱝ ᱥᱮᱨᱮᱧ ᱢᱮᱱᱟᱜᱼᱟ, ᱚᱠᱟ ᱠᱚᱯᱮ ᱠᱩᱥᱤᱭᱟᱜ ᱛᱟᱵᱚᱱᱟ, ᱱᱚᱰᱮ ᱯᱮ ᱥᱟᱨᱪ ᱠᱟᱛᱮ ᱯᱮ ᱧᱮᱞ ᱫᱟᱲᱮᱭᱟᱜᱼᱟ᱾ ᱥᱟᱯᱳᱡᱽ ᱱᱚᱰᱮ ᱥᱮᱨᱮᱧ ᱥᱟᱨᱪ ᱠᱟᱛᱮ ᱡᱩᱫᱤ ᱵᱟᱭ ᱩᱰᱩᱠᱚᱜ ᱠᱟᱱ ᱠᱷᱟᱱ, ᱟᱵᱚ ᱟᱨᱴᱤᱥᱴ ᱥᱮᱫ ᱞᱮᱠᱟ ᱛᱮᱵᱚ ᱪᱟᱞᱟᱜᱼᱟ᱾ ᱛᱚ ᱟᱨᱴᱤᱥᱴ ᱥᱤᱝᱜᱟᱨ ᱠᱚᱣᱟᱜ ᱦᱤᱥᱟᱹᱵ ᱛᱮᱵᱚ ᱪᱟᱞᱟᱜᱼᱟ᱾ ᱛᱚ ᱪᱮᱫ ᱵᱚ ᱪᱤᱠᱟᱹᱭᱟ? ᱱᱚᱰᱮ ᱥᱟᱨᱪ ᱢᱮᱱᱟᱜᱼᱟ, ᱱᱚᱰᱮ ᱞᱟᱛᱟᱨ ᱨᱮ ᱥᱟᱨᱪ ᱵᱚ ᱠᱞᱤᱠ ᱠᱮᱜᱼᱟ᱾ ᱳᱠᱮ, ᱛᱚ ᱱᱚᱰᱮ ᱥᱟᱨᱪ ᱵᱚ ᱠᱞᱤᱠ ᱠᱮᱜᱼᱟ᱾ ᱱᱚᱰᱮ ᱵᱚ ᱚᱞᱟ ᱢᱤᱫᱴᱟᱝ ᱥᱤᱝᱜᱟᱨᱟᱜ ᱧᱩᱛᱩᱢ, ᱚᱞᱟ ᱯᱚᱨᱟᱭᱱᱤ ᱥᱚᱨᱮᱱ, ᱥᱟᱯᱳᱡᱽ ᱚᱞᱟ, ᱳᱠᱮ, ᱯᱚᱨᱟᱭᱱᱤ ᱥᱚᱨᱮᱱ᱾ ᱛᱚ ᱯᱚᱨᱟᱭᱱᱤ ᱚᱞ ᱵᱟᱲᱟ ᱛᱮᱜᱮ ᱱᱚᱰᱮ ᱦᱤᱡᱩᱜ ᱠᱟᱱᱟ᱾ ᱛᱚ ᱱᱚᱜᱼᱚ ᱱᱚᱰᱮ ᱦᱚᱸ ᱟᱹᱰᱤ ᱵᱷᱚᱨᱟ ᱥᱮᱨᱮᱧ ᱱᱚᱰᱮ ᱢᱮᱱᱟᱜ ᱟᱠᱟᱫ, ᱥᱟᱱᱛᱟᱲ ᱥᱮᱨᱮᱧ ᱠᱚ ᱱᱚᱜᱼᱚᱭ ᱧᱮᱞ ᱫᱟᱲᱮᱭᱟᱜ ᱠᱟᱱ ᱜᱮ ᱛᱟᱵᱚᱱᱟ᱾ ᱫᱩᱞᱟᱹᱲ ᱢᱩᱦᱱᱤ ᱢᱤᱫᱴᱟᱝ ᱱᱚᱰᱮ ᱥᱮᱨᱮᱧ ᱢᱮᱱᱟᱜ ᱟᱠᱟᱫ ᱱᱚᱜᱼᱚᱭ᱾ ᱛᱚ ᱱᱚᱰᱮ ᱵᱚ ᱠᱞᱤᱠ ᱠᱮᱜᱼᱟ᱾ ᱠᱞᱤᱠ ᱠᱮᱫ ᱠᱷᱟᱱ ᱱᱚᱰᱮ ᱯᱞᱮ ᱮᱱᱟ, ᱧᱮᱞ ᱫᱟᱲᱮᱭᱟᱜ ᱠᱟᱱᱟ ᱞᱟᱛᱟᱨ ᱨᱮ ᱱᱚᱜᱼᱚ ᱱᱚᱰᱮ ᱯᱞᱮ ᱮᱱ ᱛᱟᱵᱚᱱᱟ ᱱᱚᱜᱼᱚ ᱱᱚᱰᱮ᱾ ᱛᱚ ᱚᱸᱰᱮ ᱵᱚ ᱠᱞᱤᱠᱟ, ᱱᱚᱰᱮ ᱵᱚ ᱠᱞᱤᱠ ᱠᱮᱜᱼᱟ᱾ ᱠᱞᱤᱠ ᱠᱮᱫ ᱯᱚᱨᱮ ᱱᱚᱜᱼᱚ ᱱᱚᱰᱮ ᱢᱮᱱᱟᱜ ᱟᱠᱟᱫᱼᱟ, ᱱᱚᱜᱼᱚ ᱱᱚᱰᱮ᱾ ᱛᱚ ᱱᱚᱰᱮ ᱵᱚ ᱠᱞᱤᱠᱟ᱾ ᱠᱞᱤᱠ ᱞᱮᱠᱷᱟᱱ ᱱᱚᱜᱼᱚ ᱚᱞ ᱟᱠᱟᱱᱟ, ᱱᱚᱣᱟ ᱫᱚ ᱯᱞᱮᱜᱼᱟ, ᱱᱚᱣᱟ ᱫᱚ ᱡᱤᱭᱳ ᱴᱚᱱ ᱵᱚ ᱥᱮᱴᱟ᱾ ᱛᱚ ᱧᱮᱞ ᱠᱮᱜᱼᱟ ᱯᱮ ᱯᱚᱨᱟᱭᱱᱤ ᱫᱟᱹᱭ ᱛᱤᱠᱤᱱ ᱛᱤᱱᱟᱹᱜ ᱠᱤᱱ ᱥᱮᱨᱮᱧ ᱟᱠᱟᱫᱼᱟ᱾ ᱛᱚ ᱚᱱᱟ ᱠᱚ ᱱᱟᱦᱟᱜ ᱱᱚᱰᱮ ᱡᱷᱚᱛᱚ ᱥᱮᱨᱮᱧ ᱢᱮᱱᱟᱜ ᱟᱠᱟᱫᱼᱟ᱾ ᱟᱵᱤᱱ ᱧᱮᱞ ᱫᱟᱲᱮᱭᱟᱜ ᱠᱟᱱ ᱜᱮᱭᱟ, ᱟᱹᱰᱤ ᱵᱷᱚᱨᱟ ᱥᱮᱨᱮᱧ ᱢᱮᱱᱟᱜᱼᱟ, ᱵᱚᱦᱩᱛ, ᱵᱚᱦᱩᱛ, ᱵᱚᱦᱩᱛ᱾ ᱳᱠᱮ, ᱛᱚ ᱱᱚᱰᱮ ᱵᱚ ᱥᱟᱨᱪ ᱠᱮᱫᱟ ᱯᱚᱨᱟᱭᱱᱤ, ᱱᱤᱛᱚᱜ ᱵᱚ ᱥᱟᱨᱪᱮᱭᱟ ᱨᱟᱢ ᱢᱟᱨᱰᱤ᱾ ᱳᱠᱮ, ᱨᱟᱢ ᱢᱟᱨᱰᱤ, MARNDI, Ram Mardi ᱵᱚ ᱥᱟᱨᱪ ᱠᱮᱫᱟ᱾ ᱛᱚ ᱱᱚᱰᱮ ᱵᱚᱱ ᱧᱮᱞᱟ ᱨᱟᱢ ᱢᱟᱨᱰᱤ ᱢᱮᱱᱟᱜ ᱟᱠᱟᱫᱮᱭᱟ ᱥᱮ ᱵᱟᱝᱟ᱾ ᱨᱟᱢᱪᱚᱨᱚᱱ ᱵᱟᱹᱪᱩᱜ ᱟᱠᱟᱫᱮᱭᱟ᱾ ᱛᱚ ᱨᱩᱯᱟᱹᱞᱤ ᱵᱚ ᱥᱟᱨᱪᱮ, ᱨᱩᱯᱟᱹᱞᱤ᱾ ᱳᱠᱮ, ᱱᱚᱰᱮ ᱩᱰᱩᱠ ᱮᱱᱟ ᱨᱩᱯᱟᱹᱞᱤ ᱦᱮᱢᱵᱨᱚᱢ᱾ ᱱᱚᱰᱮ ᱯᱮ ᱧᱮᱞ ᱫᱟᱲᱮᱭᱟᱜ ᱠᱟᱱ ᱜᱮ ᱛᱟᱵᱚᱱᱟ ᱨᱩᱯᱟᱹᱞᱤ᱾ ᱛᱚ ᱱᱚᱰᱮ ᱵᱚ ᱥᱟᱨᱪ ᱠᱮᱫᱟ᱾ ᱛᱚ ᱨᱩᱯᱟᱹᱞᱤ ᱫᱟᱹᱭ ᱛᱟᱹᱠᱤᱱ ᱛᱤᱱᱟᱹᱜ ᱥᱮᱨᱮᱧ ᱟᱠᱟᱫ ᱡᱷᱚᱛᱚ ᱱᱚᱰᱮ ᱩᱰᱩᱠᱚᱜ ᱠᱟᱱᱟ᱾ ᱱᱚᱜᱼᱚᱭ᱾ ᱳᱠᱮ, ᱚᱠᱟ ᱥᱮᱨᱮᱧ ᱠᱟᱜ ᱯᱞᱮ ᱠᱟᱛᱮ ᱟᱸᱡᱚᱢ ᱛᱟᱵᱚᱱ ᱯᱮ᱾ ᱥᱟᱯᱳᱡᱽ ᱱᱚᱜᱼᱚᱭ ᱱᱚᱰᱮ ᱢᱤᱫᱴᱟᱝ ᱚᱠᱟ ᱱᱟᱜ ᱛᱷᱟᱢᱵᱱᱮᱞ ᱨᱤᱧ ᱫᱮᱠᱷᱟᱣ ᱟᱠᱟᱫᱼᱟ, ᱳ ᱥᱟᱣᱨᱤᱭᱟ, ᱱᱚᱜᱼᱚ ᱱᱚᱰᱮ ᱢᱮᱱᱟᱜ ᱟᱠᱟᱫᱟ᱾ ᱳᱠᱮ, ᱛᱚ ᱱᱚᱰᱮ ᱵᱚ ᱠᱞᱤᱠ ᱠᱮᱜᱼᱟ᱾ ᱥᱟᱯᱳᱡᱽ ᱱᱚᱜᱼᱚᱭ ᱠᱞᱤᱠ ᱠᱮᱜᱼᱟ ᱵᱚ, ᱠᱞᱤᱠ ᱠᱟᱛᱮ ᱱᱚᱰᱮ ᱵᱚ ᱯᱞᱮ ᱠᱟᱛᱮ, ᱱᱚᱜᱼᱚ ᱱᱚᱰᱮ ᱵᱚ ᱯᱞᱮ ᱠᱟᱛᱮ ᱦᱚᱸ ᱯᱮ ᱟᱸᱡᱚᱢ ᱫᱟᱲᱮᱭᱟᱜᱼᱟ ᱱᱚᱰᱮ᱾ ᱳᱠᱮ, ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱤᱱᱟᱹ ᱞᱟᱹᱜᱤᱫ ᱜᱮ᱾ ᱟᱨ ᱢᱤᱫ ᱫᱤᱱ ᱟᱨᱦᱚᱸᱧ ᱦᱤᱡᱩᱜᱼᱟ ᱱᱟᱣᱟ ᱵᱷᱤᱰᱤᱭᱳ ᱟᱹᱜᱩ ᱠᱟᱛᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱞᱟᱹᱜᱤᱫ ᱫᱚ ᱤᱱᱟᱹ ᱜᱮ᱾ ᱡᱚᱦᱟᱨ᱾ ᱵᱷᱤᱰᱤᱭᱳ ᱯᱮ ᱠᱩᱥᱤ ᱟᱠᱟᱫ ᱛᱟᱵᱚᱱ ᱠᱷᱟᱱ ᱞᱟᱭᱤᱠ ᱟᱨ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾